ᱥᱟᱱᱟᱢ ᱠᱚ ᱢᱟᱲᱟᱝ ᱨᱮ ᱡᱚᱦᱟᱨ᱾ ᱟᱯᱮ ᱯᱮ ᱧᱮᱞ ᱠᱟᱱᱟ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵ ᱪᱮᱱᱮᱞ᱾ ᱛᱤᱦᱤᱧ ᱢᱤᱱᱟᱹᱧᱟ ᱵᱳᱨᱤᱭᱳ ᱵᱞᱚᱠ ᱯᱚᱨᱤᱥᱚᱨ ᱨᱮ, ᱟᱨ ᱱᱚᱰᱮ ᱟᱹᱰᱤ ᱞᱟᱹᱴᱩ ᱵᱷᱤᱲ ᱨᱮ ᱜᱚᱜᱚ ᱡᱚᱱᱟ ᱵᱟᱵᱟ ᱡᱚᱱᱟ ᱠᱚ ᱡᱟᱨᱣᱟ ᱟᱠᱟᱱᱟ᱾ ᱟᱫᱚ ᱫᱮᱞᱟ ᱱᱩᱠᱩ ᱴᱷᱮᱱ ᱠᱷᱚᱡ ᱜᱮᱵᱚᱱ ᱵᱟᱰᱟᱭᱟ ᱱᱚᱰᱮ ᱪᱮᱫ ᱞᱟᱹᱜᱤᱫ ᱠᱚ ᱡᱟᱨᱣᱟ ᱟᱠᱟᱱᱟ ᱟᱨ ᱱᱩᱠᱩ ᱪᱮᱫ ᱠᱚ ᱠᱷᱚᱡᱚᱜ ᱠᱟᱱᱟ ᱟᱨ ᱚᱠᱟ ᱚᱠᱟ ᱨᱮᱱ ᱠᱟᱱᱟ ᱠᱚ᱾ ᱛᱮᱦᱮᱧᱟᱜ ᱵᱷᱤᱲ ᱱᱩᱱᱟᱹᱜ ᱫᱚ ᱪᱮᱫᱟᱜ? ᱱᱩᱱᱟᱹᱜ ᱵᱷᱤᱲ ᱫᱚ ᱛᱮᱦᱮᱧ ᱫᱚ ᱚᱱᱮ ᱩᱫᱽᱭᱳᱜᱤᱠ ᱜᱟᱹᱞᱤᱭᱟᱨᱟ ᱢᱮᱱᱛᱮ ᱵᱳᱨᱤᱭᱳ ᱯᱨᱚᱠᱷᱚᱸᱰ ᱨᱮᱭᱟᱜ ᱟᱴᱴᱤ ᱜᱟᱱ ᱟᱛᱳ ᱚᱱᱟᱛᱮ ᱯᱨᱚᱵᱷᱟᱵᱤᱛᱚᱜ ᱠᱟᱱᱟ᱾ ᱵᱟᱸᱡᱷᱤ ᱥᱮᱫ ᱱᱚᱣᱟ ᱦᱟᱭᱣᱮ ᱜᱳᱵᱤᱱᱯᱩᱨ, ᱥᱟᱦᱮᱵᱽᱜᱚᱸᱡᱽ ᱜᱳᱵᱤᱱᱯᱩᱨ ᱦᱟᱭᱣᱮ ᱵᱚᱜᱚᱞ ᱨᱮ ᱵᱤᱨᱵᱚᱞ ᱠᱟᱱᱫᱚᱨ ᱟᱨ ᱛᱤᱛᱟᱹᱞᱤᱭᱟᱹ, ᱚᱸᱰᱮ ᱵᱟᱰᱟᱭ ᱧᱟᱢ ᱟᱠᱟᱱᱟ ᱯᱮᱯᱟᱨ ᱠᱟᱴᱤᱝ ᱢᱟᱫᱽᱫᱷᱚᱢ ᱛᱮ ᱡᱮ ᱥᱚᱨᱠᱟᱨ ᱫᱚ 590 ᱮᱠᱚᱲ ᱡᱟᱭᱜᱟ ᱠᱳᱢᱯᱟᱱᱤ ᱴᱷᱮᱱ ᱮ ᱟᱹᱠᱷᱨᱤᱧ ᱠᱮᱫᱟ᱾ ᱟᱨ ᱫᱚᱥᱟᱨ ᱫᱚ ᱪᱟᱹᱞᱫᱚᱦᱟ, ᱠᱩᱢᱦᱟᱹᱨᱤᱭᱟᱹ, ᱨᱟᱢᱯᱩᱨ, ᱠᱟᱢᱚᱜᱚᱰᱟ, ᱥᱟᱹᱨᱟᱹᱭᱵᱤᱸᱫᱷᱟᱹ, ᱡᱮᱴᱠᱮ, ᱚᱸᱰᱮ ᱪᱷᱚ ᱥᱟᱛᱴᱤ ᱢᱚᱣᱡᱟ, ᱚᱸᱰᱮ ᱦᱚᱸ ᱵᱚᱞᱮ ᱩᱫᱽᱭᱳᱜᱤᱠ ᱜᱟᱹᱞᱤᱭᱟᱨᱟ ᱢᱮᱱ ᱠᱟᱛᱮ ᱚᱸᱰᱮ ᱦᱚᱸ ᱡᱩᱢᱤ ᱠᱳᱢᱯᱟᱱᱤ ᱴᱷᱮᱱ ᱮ ᱟᱹᱠᱷᱨᱤᱧ ᱟᱠᱟᱫᱟ᱾ ᱱᱚᱣᱟ ᱚᱱᱟ ᱯᱮᱯᱟᱨ ᱠᱟᱴᱤᱝ ᱨᱮᱭᱟᱜ ᱧᱮᱞ ᱛᱮᱜᱮ ᱮᱱᱛᱮ ᱚᱱᱟᱨᱮ ᱯᱩᱨᱟᱹ ᱵᱮᱣᱨᱟ ᱠᱚ ᱮᱢ ᱠᱟᱫᱟ, ᱡᱟᱭᱜᱟ ᱦᱚᱸᱠᱚ ᱪᱤᱱᱦᱤᱛ ᱠᱟᱫᱟ 590 ᱮᱠᱚᱲ, ᱚᱱᱟᱨᱮ ᱯᱚᱭᱥᱟ ᱦᱚᱸᱠᱚ ᱵᱮᱣᱨᱟ ᱦᱚᱸᱠᱚ ᱮᱢ ᱠᱟᱫᱟ ᱵᱤᱨᱵᱚᱞ ᱠᱟᱱᱫᱚᱨ ᱟᱨ ᱛᱤᱛᱚᱞᱤᱭᱟᱹ ᱨᱮᱭᱟᱜ 70 ᱠᱟᱨᱳᱲ 35 ᱞᱟᱠᱷ ᱛᱤᱱᱟᱹᱜ ᱪᱚ, ᱟᱨ ᱤᱥᱠᱮ ᱵᱟᱫ ᱛᱤᱛᱚᱞᱤᱭᱟᱹ ᱨᱮᱭᱟᱜ ᱦᱚᱸ 57 ᱠᱟᱨᱳᱲ ᱛᱤᱱᱟᱹᱜ ᱪᱚ ᱚᱸᱰᱮ ᱦᱚᱸ ᱚᱱᱠᱟ ᱠᱚ ᱮᱢ ᱠᱟᱫᱟ, ᱱᱤᱛ ᱩᱱᱟᱹᱜ ᱫᱤᱥᱟᱹ ᱵᱟᱹᱱᱩᱜᱼᱟ᱾ ᱚᱱᱟ ᱤᱭᱟᱹ ᱛᱮᱜᱮ ᱱᱚᱰᱮ ᱫᱚ ᱥᱮᱸᱜᱮᱞ ᱞᱟᱜᱟᱣ ᱠᱟᱱᱟ᱾ ᱟᱪᱪᱷᱟ, ᱛᱮᱦᱮᱧᱟᱜ ᱫᱩᱯᱲᱩᱵ ᱱᱚᱰᱮ ᱚᱠᱟ ᱦᱩᱭᱱᱟ, ᱱᱚᱣᱟ ᱨᱮ ᱪᱮᱫ ᱯᱮ ᱪᱤᱠᱟ ᱠᱮᱫᱟ? ᱱᱚᱣᱟ ᱫᱩᱯᱲᱩᱵ ᱨᱮᱫᱚ ᱟᱵᱚᱨᱮᱱ ᱥᱚᱨᱠᱟᱨ ᱚᱠᱟ ᱫᱚ ᱱᱚᱣᱟ ᱥᱚᱨᱠᱟᱨ ᱡᱩᱢᱤ ᱟᱹᱠᱷᱨᱤᱧ ᱮᱫᱟ, ᱱᱚᱣᱟ ᱫᱚ ᱥᱤᱳ ᱥᱟᱦᱮᱵᱽ ᱢᱟᱫᱽᱫᱷᱚᱢ ᱛᱮ ᱥᱚᱨᱠᱟᱨ ᱫᱷᱟᱹᱵᱤᱡ ᱪᱤᱴᱷᱤ ᱠᱳᱞ ᱞᱟᱹᱜᱤᱫ ᱛᱮᱦᱮᱧ ᱫᱚ ᱱᱚᱣᱟ ᱨᱮᱞᱤ ᱯᱨᱚᱫᱚᱨᱥᱚᱱ ᱵᱤᱨᱳᱫᱷ ᱠᱟᱛᱮ ᱥᱤᱳ ᱫᱣᱟᱨᱟ ᱩᱱᱤ ᱫᱚ ᱜᱮᱭᱟᱯᱚᱱ ᱮᱢᱟᱭ ᱨᱮᱭᱟᱜ ᱛᱮᱦᱮᱧ ᱫᱚ ᱱᱚᱣᱟ ᱵᱷᱤᱲ ᱯᱨᱚᱫᱚᱨᱥᱚᱱ ᱩᱫᱩᱜ ᱠᱟᱛᱮ, ᱵᱤᱨᱳᱫᱷ ᱨᱮᱞᱤ ᱩᱫᱩᱜ ᱠᱟᱛᱮ ᱥᱚᱨᱠᱟᱨ ᱦᱟᱹᱵᱤᱡ ᱪᱤᱴᱷᱤ ᱥᱮᱴᱮᱨ ᱞᱮᱭᱟ, ᱥᱤᱳ ᱥᱟᱦᱮᱵᱽ ᱠᱟᱜᱚᱡᱽ ᱞᱮ ᱮᱢᱟ᱾ ᱱᱚᱣᱟ ᱠᱚ ᱢᱟᱲᱟᱝ ᱨᱮᱯᱮ ᱡᱟᱦᱟᱱᱟᱜ ᱯᱮ ᱠᱩᱨᱩᱢᱩᱴᱩ ᱞᱮᱜᱟᱣ ᱟᱠᱟᱫᱼᱟ ᱱᱚᱝᱠᱟ ᱦᱚᱲ ᱡᱟᱨᱣᱟ ᱠᱟᱛᱮ? ᱱᱚᱣᱟ ᱠᱷᱚᱡ ᱞᱟᱦᱟ ᱨᱮᱫᱚ ᱠᱩᱨᱩᱢᱩᱴᱩ ᱞᱮᱜᱟᱣ ᱟᱠᱟᱱ ᱜᱮᱭᱟ, ᱢᱮᱱᱠᱷᱟᱱ ᱚᱧᱪᱚᱞ ᱥᱛᱚᱨᱤᱭᱚ ᱫᱚ ᱵᱟᱝ, ᱢᱟᱱᱮ ᱯᱚᱧᱪᱟᱭᱮᱛ ᱥᱛᱚᱨ ᱨᱮ ᱚᱱᱠᱟᱱᱟᱜ ᱠᱩᱨᱩᱢᱩᱴᱩ ᱞᱮᱜᱟᱣ ᱟᱠᱟᱱᱟ᱾ ᱡᱮᱴᱠᱮ ᱯᱚᱧᱪᱟᱭᱮᱛ ᱨᱮᱦᱚᱸ ᱱᱚᱝᱠᱟᱱᱟᱜ ᱵᱳᱭᱴᱷᱚᱠ ᱦᱩᱭ ᱞᱮᱱᱟ, ᱟᱨ ᱵᱤᱨᱵᱚᱞ ᱠᱟᱱᱫᱚᱨ ᱯᱚᱧᱪᱟᱭᱮᱛ ᱨᱮᱦᱚᱸ ᱚᱸᱰᱮ ᱦᱚᱸ ᱱᱚᱣᱟ ᱵᱳᱭᱴᱷᱚᱠ ᱦᱩᱭ ᱞᱮᱱᱟ᱾ ᱟᱨ ᱚᱸᱰᱮᱱᱟᱜ ᱵᱳᱭᱴᱷᱚᱠ ᱠᱷᱚᱡ ᱜᱮ ᱱᱚᱣᱟ ᱫᱚ ᱯᱨᱚᱥᱛᱟᱵ ᱟᱠᱟᱱᱟ ᱡᱮ ᱠᱤ ᱟᱵᱚ ᱫᱚ ᱨᱮᱞᱤ ᱢᱟᱫᱽᱫᱷᱚᱢ ᱛᱮ, ᱨᱮᱞᱤ ᱯᱨᱚᱫᱚᱨᱥᱚᱱ ᱵᱤᱨᱳᱫᱷ ᱠᱟᱛᱮ ᱟᱵᱚᱨᱮᱱ ᱥᱚᱨᱠᱟᱨ ᱦᱟᱹᱵᱤᱡ ᱢᱤᱫᱴᱮᱡ ᱜᱮᱭᱟᱯᱚᱱ ᱵᱚ ᱠᱳᱞᱟ ᱟᱨ ᱚᱱᱟ ᱦᱚᱛᱮᱡ ᱛᱮᱵᱚ ᱵᱟᱰᱟᱭ ᱦᱚᱪᱚᱭᱮᱭᱟ᱾ ᱟᱞᱮ ᱫᱚ ᱱᱚᱰᱮ ᱫᱚ ᱩᱫᱽᱭᱳᱜᱽ ᱫᱚ ᱵᱟᱝ ᱡᱟᱹᱨᱩᱲ ᱟᱞᱮ ᱠᱟᱱᱟ, ᱚᱱᱠᱟᱱᱟᱜ ᱵᱤᱠᱟᱥ ᱫᱚ ᱵᱟᱝ ᱡᱟᱹᱨᱩᱲ ᱟᱞᱮ ᱠᱟᱱᱟ᱾ ᱟᱜᱟᱨ ᱥᱚᱨᱠᱟᱨ ᱟᱢ ᱱᱚᱰᱮᱱᱟᱜ ᱮᱢ ᱵᱤᱠᱟᱥᱮᱫ ᱠᱷᱟᱡ, ᱱᱚᱰᱮ ᱫᱚ ᱟᱞᱮ ᱫᱚ ᱫᱟᱜ ᱨᱮᱭᱟᱜ ᱵᱮᱵᱚᱥᱛᱷᱟ ᱟᱞᱮ ᱢᱮ, ᱟᱞᱮ ᱫᱚ ᱡᱩᱢᱤ ᱡᱟᱭᱜᱟ ᱢᱮᱱᱟᱜ ᱛᱟᱞᱮᱭᱟ, ᱵᱤᱨ ᱵᱩᱨᱩ ᱢᱮᱱᱟᱜ ᱛᱟᱞᱮᱭᱟ, ᱟᱞᱮ ᱫᱚ ᱪᱟᱥᱟ ᱵᱟᱥᱟ ᱠᱟᱛᱮ ᱞᱮ ᱟᱹᱥᱩᱞᱚᱜᱼᱟ᱾ ᱚᱱᱟ ᱠᱷᱚᱡ ᱜᱮ ᱟᱞᱮ ᱫᱚ ᱜᱤᱫᱽᱨᱟᱹ ᱠᱚᱞᱮ ᱚᱞ ᱯᱟᱲᱦᱟᱣ ᱦᱚᱪᱚ ᱠᱚᱣᱟ᱾ ᱟᱨ ᱱᱚᱰᱮᱱᱟᱜ ᱥᱠᱩᱞ ᱨᱮ ᱴᱤᱪᱟᱨ ᱵᱟᱹᱱᱩᱜ ᱠᱚᱣᱟ, ᱴᱤᱪᱟᱨ ᱵᱟᱦᱟᱞᱤ ᱠᱚᱢ, ᱦᱚᱥᱯᱤᱴᱟᱞ ᱨᱮ ᱰᱚᱠᱴᱚᱨ ᱵᱟᱹᱱᱩᱜ ᱠᱚᱣᱟ, ᱨᱟᱱ ᱵᱟᱹᱱᱩᱜᱼᱟ, ᱚᱱᱟ ᱠᱚ ᱱᱚᱰᱮᱱᱟᱜ ᱵᱤᱠᱟᱥ ᱠᱟᱹᱢᱤ ᱢᱮ᱾ ᱛᱮᱦᱮᱧ ᱟᱝᱜᱟᱱᱵᱟᱲᱤ ᱨᱮ ᱥᱟᱹᱦᱤ ᱨᱩᱯ ᱛᱮ ᱵᱟᱝ ᱪᱟᱞᱟᱜ ᱠᱟᱱᱟ, ᱚᱸᱰᱮ ᱦᱚᱸ ᱜᱤᱫᱽᱨᱟᱹ ᱢᱟ ᱢᱮᱱᱟᱜ ᱠᱚᱣᱟ, ᱢᱮᱱᱠᱷᱟᱱ ᱥᱚᱢᱚᱭ ᱨᱮ ᱚᱸᱰᱮ ᱦᱚᱸ ᱪᱟᱣᱞᱮ ᱵᱟᱠᱚ ᱧᱟᱢ ᱮᱫᱟ, ᱥᱚᱢᱚᱭ ᱨᱮ ᱯᱮᱠᱮᱴ ᱵᱟᱠᱚ ᱧᱟᱢ ᱮᱫᱟ᱾ ᱮᱱᱮᱢ ᱫᱤᱫᱤ ᱠᱚ ᱢᱮᱱᱟᱜ ᱠᱚᱣᱟ, ᱩᱱᱠᱩ ᱦᱚᱸ ᱴᱤᱠᱟ ᱠᱚ ᱮᱢᱟᱣ ᱠᱚ ᱠᱟᱱᱟ᱾ ᱛᱮᱦᱮᱧ ᱟᱭᱢᱟ ᱯᱚᱧᱪᱟᱭᱮᱛ ᱨᱮ ᱛᱮᱦᱮᱧ ᱮᱱᱮᱢᱟᱜ ᱡᱟᱭᱜᱟ ᱛᱮᱦᱮᱧ ᱠᱷᱟᱹᱞᱤ ᱯᱟᱲᱟ ᱦᱩᱣᱟ ᱢᱮᱱᱟᱜᱼᱟ᱾ ᱟᱨ ᱛᱮᱦᱮᱧ ᱫᱷᱟᱹᱵᱤᱡ ᱱᱚᱣᱟ ᱥᱚᱨᱠᱟᱨ ᱡᱟᱦᱟᱱᱟᱜ ᱛᱮᱦᱮᱧ ᱫᱷᱟᱹᱵᱤᱡ ᱡᱟᱦᱟᱱ ᱱᱤᱨᱱᱚᱭ ᱭᱟ ᱯᱚᱱᱛᱷᱟ ᱛᱮᱦᱮᱧ ᱫᱷᱟᱹᱵᱤᱡ ᱵᱟᱭ ᱦᱟᱛᱟᱣ ᱟᱠᱟᱫᱟ᱾ ᱥᱚᱨᱠᱟᱨ ᱢᱟ ᱢᱮᱱᱟ ᱛᱤᱱ ᱦᱟᱹᱵᱤᱡ ᱠᱳᱢᱯᱟᱱᱤ ᱠᱚ ᱵᱟᱹᱧ ᱞᱟᱜᱟᱣᱟ, ᱟᱫᱚ ᱚᱠᱟ ᱠᱷᱚᱱ ᱟᱢᱫᱟᱱᱤ ᱦᱩᱭᱩᱜ ᱛᱤᱧᱟᱹ? ᱟᱢᱫᱟᱱᱤ ᱦᱩᱭᱩᱜᱼᱟ ᱛᱚ ᱱᱚᱣᱟ ᱥᱟᱱᱟᱢ ᱢᱩᱥᱠᱤᱞᱟᱜ ᱤᱧ ᱪᱟᱵᱟᱭᱟ, ᱱᱚᱝᱠᱟᱭ ᱢᱮᱱᱟ᱾ ᱛᱚ ᱚᱱᱟ ᱨᱮ ᱪᱮᱫ ᱵᱮᱱ ᱢᱮᱱ ᱠᱮᱭᱟ? ᱥᱚᱨᱠᱟᱨ ᱫᱚ ᱟᱢᱫᱟᱱᱤ ᱫᱚ ᱪᱮᱫ? ᱥᱚᱨᱠᱟᱨ ᱢᱟ ᱯᱟᱹᱦᱤᱞ ᱠᱷᱚᱱ ᱟᱢᱫᱟᱱᱤ ᱫᱚ ᱟᱵᱚ ᱡᱚᱛᱚᱣᱟᱜ ᱨᱮ ᱴᱮᱠᱥ ᱵᱚ ᱮᱢᱟᱭ ᱠᱟᱱᱟ, ᱡᱟᱭᱜᱟ ᱨᱮᱭᱟᱜ ᱠᱷᱟᱡᱽᱱᱟ ᱵᱚ ᱮᱢᱟᱭ ᱠᱟᱱᱟ, ᱛᱚ ᱠᱷᱩᱫ ᱢᱟ ᱟᱵᱚ ᱜᱮᱵᱚ ᱮᱢᱟᱭ ᱠᱟᱱ᱾ ᱥᱚᱨᱠᱟᱨᱟᱜ ᱫᱚ ᱪᱮᱫ ᱢᱮᱱᱟᱜᱼᱟ? ᱮᱠᱮᱱ ᱢᱟ ᱟᱵᱚᱣᱟᱜ ᱠᱟᱱ ᱜᱮ᱾ ᱯᱷᱮᱨ ᱥᱚᱨᱠᱟᱨ ᱫᱚ ᱚᱠᱟ ᱠᱷᱚᱱ ᱟᱹᱜᱩᱭᱟ? ᱛᱮᱦᱮᱧ ᱪᱚᱣᱠᱤᱫᱟᱨ ᱨᱮᱭᱟᱜ ᱨᱤᱛ ᱯᱚᱫ ᱯᱟᱲᱟ ᱦᱩᱣᱟ ᱢᱮᱱᱟᱜᱼᱟ᱾ ᱪᱚᱣᱠᱤᱫᱟᱨ ᱫᱚ ᱯᱟᱹᱦᱤᱞ ᱛᱟᱦᱮᱸ ᱠᱟᱱᱟ, ᱠᱷᱟᱱᱫᱟᱱᱤ ᱪᱚᱣᱠᱤᱫᱟᱨ ᱛᱟᱦᱮᱸ ᱠᱟᱱᱟ᱾ ᱚᱠᱚᱭ ᱟᱡ ᱵᱟᱵᱟᱭ ᱪᱚᱣᱠᱤᱫᱟᱨᱮ ᱛᱟᱦᱮᱸ ᱠᱟᱱ ᱠᱷᱟᱱ ᱩᱱᱤ ᱨᱮᱱ ᱠᱚᱲᱟᱭ ᱪᱚᱣᱠᱤᱫᱟᱨᱮ ᱦᱩᱭᱩᱜᱼᱟ᱾ ᱛᱮᱦᱮᱧ ᱢᱮᱱᱠᱷᱟᱱ ᱡᱷᱟᱲᱠᱷᱚᱸᱰ ᱨᱮᱭᱟᱜ ᱫᱩᱨᱵᱷᱟᱜᱽ ᱨᱮᱭᱟᱜ ᱠᱟᱛᱷᱟ ᱠᱟᱱᱟ, ᱛᱮᱦᱮᱧ ᱟᱵᱚᱨᱮᱱ ᱥᱚᱨᱠᱟᱨ ᱫᱚ ᱚᱠᱟ ᱠᱷᱟᱱᱫᱟᱱᱤ, ᱯᱟᱨᱚᱢᱯᱚᱨᱤᱠ ᱠᱷᱟᱱᱫᱟᱱᱤ ᱪᱟᱞᱟᱜ ᱠᱟᱱ ᱛᱟᱦᱮᱱᱟ, ᱚᱱᱟ ᱫᱚ ᱵᱷᱮᱠᱮᱱᱥᱤ ᱨᱮ ᱟᱹᱜᱩ ᱠᱮᱫᱟ᱾ ᱱᱚᱣᱟ ᱟᱹᱰᱤ ᱢᱟᱨᱟᱝ ᱫᱩᱨᱵᱷᱟᱜᱽ ᱨᱮᱭᱟᱜ ᱠᱟᱛᱷᱟ ᱠᱟᱱᱟ᱾ ᱥᱟᱱᱛᱟᱞ ᱯᱟᱨᱜᱟᱱᱟ ᱨᱮᱱ ᱦᱚᱲ ᱞᱟᱹᱜᱤᱫ ᱱᱚᱣᱟ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱠᱮᱢᱮᱨᱟᱢᱮᱱ ᱥᱩᱨᱮᱥ ᱥᱚᱨᱮᱱ ᱥᱟᱶᱛᱮ ᱤᱧ ᱜᱮ ᱵᱟᱵᱩᱨᱟᱢ ᱦᱮᱢᱵᱨᱚᱢ, ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵ ᱪᱮᱱᱮᱞ᱾